ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱛᱚ ᱥᱟᱵᱥᱠᱨᱟᱭᱤᱵ ᱛᱟᱵᱚᱱ ᱯᱮ᱾ ᱦᱮᱸ, ᱟᱵᱮᱱ ᱵᱮᱱ ᱧᱮᱞ ᱧᱟᱢ ᱮᱫᱟ, ᱟᱞᱮ ᱞᱮ ᱪᱟᱞᱟᱜ ᱠᱟᱱᱟ᱾ ᱚᱠᱟ ᱥᱮᱫ ᱞᱮ ᱪᱟᱞᱟᱜ ᱠᱟᱱᱟ, ᱟᱞᱮ ᱦᱚᱸ ᱵᱟᱞᱮ ᱵᱟᱲᱟᱭᱟ, ᱠᱤᱱᱛᱩ ᱪᱟᱞᱟᱜ ᱠᱟᱱᱟᱞᱮ᱾ ᱟᱨ ᱧᱮᱞ ᱧᱟᱢ ᱫᱚ ᱤᱧᱟᱹᱜ ᱛᱤ ᱨᱮ ᱪᱮᱫ ᱠᱟᱱᱟ? ᱵᱚᱥᱛᱟ ᱞᱮᱠᱟᱱᱟᱜ ᱵᱮᱜᱽ᱾ ᱦᱳᱭ᱾ ᱱᱤᱭᱟᱹ ᱵᱮᱜᱽ ᱤᱧᱟᱹᱜ ᱛᱤ ᱨᱮ ᱪᱮᱫᱟᱜ? ᱠᱚᱢᱮᱱᱴ ᱨᱮ ᱞᱟᱹᱭ ᱯᱮ, ᱠᱩᱞᱤᱧ ᱯᱮ, ᱠᱩᱞᱤᱧ ᱯᱮ ᱡᱚᱛᱚ ᱦᱚᱲ᱾ ᱥᱮ ᱵᱟᱝ? ᱦᱳᱭ᱾ ᱟᱥᱚᱞ ᱠᱟᱛᱷᱟ ᱫᱚ ᱦᱩᱭᱩᱜ ᱠᱟᱱᱟ, ᱤᱧ ᱪᱟᱞᱟᱜ ᱠᱟᱹᱱᱟᱹᱧ ᱚᱠᱟ ᱥᱮᱫ? ᱨᱚᱛᱚᱱ ᱥᱮᱫ᱾ ᱦᱳᱭ᱾ ᱨᱚᱛᱚᱱ ᱫᱚ ᱵᱟᱡᱟᱨᱟᱜ ᱧᱩᱛᱩᱢ ᱠᱟᱱᱟ, ᱚᱲᱟᱜ ᱫᱚ ᱵᱟᱝ᱾ ᱦᱳᱭ᱾ ᱛᱚ ᱪᱟᱞᱟᱜ ᱠᱟᱱᱟᱞᱤᱧ᱾ ᱪᱮᱫ ᱞᱟᱹᱜᱤᱫ ᱵᱟᱡᱟᱨ ᱵᱮᱜᱽ ᱢᱟ ᱯᱮ ᱧᱮᱞ ᱧᱟᱢ ᱮᱫᱟ? ᱱᱤᱭᱟᱹ ᱵᱟᱡᱟᱨ ᱵᱮᱜᱽ ᱛᱮᱞᱮ ᱪᱤᱠᱟᱹᱭᱟ? ᱦᱳᱭ᱾ ᱟᱫᱚ ᱞᱮ ᱪᱤᱱᱛᱟᱹᱭᱮᱫᱟ᱾ ᱦᱟᱱᱛᱮ ᱧᱚᱜ ᱭᱟ᱾ ᱮᱭ, ᱪᱚᱞᱚ ᱨᱟᱹᱯᱩᱫ ᱠᱟᱛᱮᱧ ᱟᱹᱜᱩᱭᱟ᱾ ᱤᱭᱟᱹ ᱠᱟᱱᱟ ᱠᱚ᱾ ᱱᱤᱭᱟᱹ ᱠᱟᱛᱷᱟ᱾ ᱱᱤᱭᱟᱹ ᱫᱟᱜ ᱵᱷᱤᱛᱨᱤ ᱨᱮ᱾ ᱦᱳᱭ᱾ ᱫᱟᱜ ᱛᱟᱞᱟ ᱛᱟᱞᱟ ᱛᱮᱞᱮ ᱪᱟᱞᱟᱜ ᱠᱟᱱᱟ᱾ ᱱᱚᱝᱠᱟ ᱠᱟᱛᱮ ᱫᱟᱜ ᱯᱮᱨᱮᱡ ᱠᱟᱱᱟ ᱚᱱᱮ᱾ ᱧᱮᱞ ᱯᱮ, ᱵᱷᱤᱭᱩ ᱢᱚᱡᱟ ᱦᱟᱛᱟᱣ ᱯᱮ᱾ ᱚᱸᱰᱮ ᱧᱮᱞ ᱯᱮ, ᱟᱹᱰᱤ ᱵᱚᱛᱚᱨ ᱜᱮ ᱫᱟᱜ᱾ ᱟᱫᱚ ᱠᱟᱛᱷᱟ ᱫᱚ ᱦᱩᱭᱩᱜ ᱠᱟᱱᱟ, ᱦᱮᱸ᱾ ᱢᱮᱱ ᱩᱫᱽᱫᱮᱥᱥᱚ ᱫᱚ ᱦᱩᱭᱩᱜ ᱠᱟᱱᱟ, ᱵᱟᱡᱟᱨ ᱵᱮᱜᱽ ᱛᱤᱨᱮ᱾ ᱦᱳᱭ᱾ ᱟᱨ ᱟᱹᱞᱤᱧ ᱦᱚᱸ ᱵᱟᱨ ᱦᱚᱲ ᱞᱤᱧ ᱪᱟᱞᱟᱜ ᱠᱟᱱᱟ᱾ ᱦᱳᱭ᱾ ᱵᱩᱡᱷᱟᱹᱣ ᱠᱮᱫᱟ? ᱚᱱᱠᱟ ᱫᱚ ᱧᱮᱞ ᱧᱟᱢᱚᱜ ᱠᱟᱱᱟ, ᱦᱚᱲ ᱠᱚ ᱦᱤᱡᱩᱜ ᱠᱟᱱᱟ, ᱢᱤᱞᱤᱴᱟᱨᱤ ᱞᱮᱠᱟ, ᱟᱹᱰᱤ ᱵᱚᱛᱚᱨ ᱜᱮ᱾ ᱚᱱᱮ ᱠᱟᱛᱮ ᱫᱟᱜ ᱯᱮᱨᱮᱡ ᱠᱟᱱᱟ᱾ ᱵᱟᱡᱟᱨ᱾ ᱵᱟᱡᱟᱨ᱾ ᱛᱚ, ᱫᱟᱜ ᱫᱟᱭ ᱟᱹᱰᱤ ᱵᱚᱛᱚᱨ ᱜᱮ, ᱦᱟᱦᱟᱲᱟ, ᱟᱹᱰᱤ ᱦᱟᱦᱟᱲᱟ ᱜᱮ᱾ ᱦᱩᱲᱩ ᱠᱚ ᱵᱟᱝ ᱵᱤᱞᱤᱜ ᱠᱟᱱᱟ, ᱚᱱᱟ ᱫᱟᱜ ᱠᱟᱨᱚᱱ ᱛᱮ ᱵᱟᱝ ᱜᱮᱞᱟᱣ ᱠᱟᱱᱟ᱾ ᱟᱨ ᱱᱤᱝᱠᱟ ᱛᱮᱫᱚ ᱩᱞ ᱡᱚ ᱞᱮᱱᱟ, ᱚᱱᱟ ᱦᱚᱸ ᱪᱟᱵᱟᱭᱮᱱᱟ᱾ ᱟᱨ ᱞᱟᱛᱟᱨ, ᱪᱮᱫ ᱠᱚ ᱢᱮᱛᱟᱜᱼᱟ, ᱚᱛ ᱛᱮ ᱫᱟᱜ ᱯᱮᱨᱮᱡ ᱠᱟᱱᱟ, ᱟᱨ ᱨᱳᱰ ᱛᱮᱦᱚᱸ ᱫᱟᱜ ᱯᱮᱨᱮᱡ ᱠᱟᱱᱟ, ᱚᱱᱮ ᱠᱟᱴᱟ ᱨᱮᱦᱚᱸ ᱫᱟᱜ ᱯᱮᱨᱮᱡ ᱠᱟᱱᱟ᱾ ᱮᱠᱵᱟᱨ ᱞᱚᱦᱚᱫ ᱞᱚᱥᱚᱫ ᱪᱟᱵᱟᱣ ᱠᱟᱱᱟ᱾ ᱦᱳᱭ᱾ ᱟᱨ ᱚᱱᱠᱟ ᱫᱟᱜ ᱫᱟᱭ, ᱚᱱᱮ ᱪᱷᱟᱛᱟ, ᱵᱷᱩᱜᱟᱹᱜ ᱪᱷᱟᱛᱟ᱾ ᱡᱟᱦᱟᱸ ᱞᱮᱠᱟᱛᱮ ᱪᱟᱞᱟᱜ ᱠᱟᱱᱟ, ᱟᱹᱰᱤ ᱫᱟᱭᱟ ᱜᱮ᱾ ᱦᱳᱭ᱾ ᱫᱟᱭᱟ ᱟᱞᱮ ᱯᱮ, ᱠᱚᱢᱮᱱᱴ ᱟᱞᱮ ᱯᱮ, ᱥᱟᱵᱥᱠᱨᱟᱭᱤᱵ ᱦᱚᱸ ᱥᱟᱵᱥᱠᱨᱟᱭᱤᱵ ᱟᱞᱮ ᱯᱮ᱾ ᱛᱚ, ᱱᱤᱛᱚᱜ ᱫᱚ ᱠᱟᱛᱷᱟ ᱦᱩᱭᱩᱜ ᱠᱟᱱᱟ, ᱪᱟᱞᱟᱜ ᱠᱟᱱᱟᱞᱤᱧ ᱦᱟᱱᱛᱮ ᱵᱟᱡᱟᱨ ᱥᱮᱫ, ᱨᱚᱛᱚᱱ ᱥᱮᱫ, ᱨᱚᱛᱚᱱ ᱛᱩᱞᱩᱡ ᱫᱮᱠᱷᱟ, ᱚᱸᱰᱮ ᱵᱚᱞᱮ ᱪᱮᱫ ᱠᱚᱞᱤᱧ ᱠᱤᱨᱤᱧᱟ, ᱵᱟᱹᱞᱤᱧ ᱠᱤᱨᱤᱧᱟ, ᱚᱱᱟ ᱫᱚ ᱵᱟᱹᱞᱤᱧ ᱵᱟᱰᱟᱭᱟ᱾ ᱵᱟᱡᱟᱨ ᱥᱮᱱ ᱵᱟᱲᱟ ᱠᱟᱛᱮ ᱞᱤᱧ ᱠᱤᱨᱤᱧᱟ, ᱚᱱᱟ ᱫᱚ ᱵᱟᱹᱧ ᱞᱟᱹᱭᱫᱟ, ᱚᱱᱟ ᱫᱚ ᱯᱨᱟᱭᱵᱷᱮᱥᱤ ᱯᱚᱞᱤᱥᱤ᱾ ᱚᱱᱟᱛᱮ ᱵᱟᱝᱠᱷᱟᱱ ᱪᱟᱹᱠᱨᱤ ᱵᱟᱝ ᱛᱟᱦᱮᱱ ᱛᱟᱞᱮᱭᱟ᱾ ᱮᱭ᱾ ᱪᱟᱞᱟᱜ ᱠᱟᱱᱟᱞᱤᱧ᱾ ᱟᱨ ᱪᱟᱵᱟᱭᱮᱱᱟ ᱤᱧᱟᱹᱜ ᱫᱟᱜ? ᱫᱟᱜ ᱢᱟ ᱪᱟᱵᱟᱭᱮᱱ ᱛᱟᱠᱚ, ᱚᱴᱳ ᱦᱤᱡᱩᱜ ᱠᱟᱱᱟ᱾ ᱚᱴᱳ ᱠᱚ ᱪᱷᱩᱴᱟᱹᱣ ᱠᱟᱫᱟ, ᱰᱟᱦᱟᱨ ᱯᱷᱟᱸᱠᱟ ᱜᱮᱭᱟ ᱛᱚ, ᱫᱟᱜ ᱠᱟᱨᱚᱱ ᱛᱮ ᱡᱟᱦᱟᱱ ᱜᱟᱹᱰᱤ ᱵᱟᱹᱱᱩᱜᱼᱟ ᱰᱟᱦᱟᱨ ᱨᱮ᱾ ᱚᱱᱟᱛᱮ ᱱᱩᱭ ᱚᱴᱳ ᱣᱟᱞᱟ ᱪᱷᱩᱴᱟᱹᱣ ᱢᱟᱭ ᱪᱷᱩᱴᱟᱹᱣ ᱞᱮᱱ, ᱱᱤᱛᱚᱜ ᱰᱟᱦᱟᱨ ᱨᱮ ᱠᱷᱟᱹᱭᱩᱜ ᱢᱮᱱᱟᱜᱼᱟ ᱱᱟᱥᱮ, ᱚᱱᱟᱛᱮ ᱵᱮᱨᱮᱠ ᱟᱹᱜᱩ ᱠᱮᱫᱟ᱾ ᱟᱨ ᱥᱟᱞᱟ᱾ ᱛᱚ ᱦᱟᱯᱮ ᱦᱟᱯᱮ ᱵᱟᱵᱟᱨᱮ ᱦᱤᱡᱩᱜ ᱠᱟᱱᱟ᱾ ᱦᱮᱸ? ᱡᱚᱛᱚ ᱢᱩᱰ ᱠᱷᱟᱨᱟᱯ ᱠᱮᱫ ᱛᱤᱧᱟ᱾ ᱦᱮᱸ, ᱢᱩᱨᱩᱵᱵᱤ ᱫᱩᱲᱩᱵ ᱠᱟᱱᱟ, ᱠᱩᱲᱤ᱾ ᱛᱤᱱᱟᱹᱜ ᱠᱩᱠᱢᱩ ᱛᱟᱦᱮᱸ ᱠᱟᱱᱟ᱾ ᱢᱤᱫᱴᱟᱝ ᱠᱩᱲᱤ ᱦᱤᱡᱩᱜᱼᱟ, তোমাকে দেখে মন পাগল হয়ে যায়। চোখে চোখে ইশারা হবে, মনে মনে কথা। ᱚᱱᱟ ᱠᱩᱠᱢᱩ ᱞᱤᱧ ᱠᱩᱠᱢᱩ ᱞᱮᱫᱟ ᱟᱨ ᱩᱰᱩᱠ ᱮᱱᱟ ᱢᱤᱫᱴᱟᱝ ᱢᱩᱨᱩᱵᱵᱤ ᱦᱟᱲᱟᱢ᱾ ᱵᱩᱡᱷᱟᱹᱣ᱾ ᱚᱱᱟ ᱦᱚᱸ ᱫᱤᱠᱩ᱾ ᱪᱤᱠᱟᱹᱭᱟᱢ? ᱮᱢᱚᱱ ᱠᱚᱯᱟᱞ ᱥᱟᱞᱟ ᱥᱮᱛᱟ ᱪᱩᱸᱫᱤ᱾ ᱟᱫᱚ ᱠᱟᱛᱷᱟ ᱫᱚ ᱦᱩᱭᱩᱜ ᱠᱟᱱᱟ, ᱦᱚᱞᱟ ᱠᱟᱛᱷᱟ ᱦᱩᱭ ᱠᱟᱱᱟ ᱡᱮ ᱦᱚᱞᱟ ᱢᱟ ᱜᱟᱛᱮ ᱦᱩᱭᱱᱟ᱾ ᱦᱳᱭ, ᱦᱚᱞᱟ ᱢᱟ ᱦᱩᱭᱮᱱ, ᱚᱱᱟ ᱢᱟᱠᱚ ᱧᱮᱞ ᱠᱟᱜ ᱜᱮ ᱛᱟᱵᱚᱱ᱾ ᱟᱨ ᱦᱚᱞᱟ ᱤᱧ ᱛᱩᱞᱩᱡ ᱢᱟ ᱵᱟᱯᱮ ᱧᱟᱯᱟᱢ ᱞᱮᱫᱟ᱾ ᱦᱳᱭ᱾ ᱤᱧ ᱢᱟ ᱵᱚᱞᱚᱠ ᱨᱮ ᱱᱟᱥᱮᱭᱟᱜ ᱤᱧ ᱵᱚᱞᱚ ᱞᱮᱱᱟ᱾ ᱚᱱᱟ ᱢᱩᱪᱟᱹᱫ ᱨᱮ᱾ ᱢᱩᱪᱟᱹᱫ ᱨᱮ᱾ ᱛᱚ ᱚᱱᱟ ᱞᱟᱦᱟ ᱨᱮᱫᱚ ᱤᱧ ᱫᱚ ᱚᱠᱟᱨᱤᱧ ᱛᱟᱦᱮᱸ ᱠᱟᱱᱟ, ᱚᱱᱟ ᱦᱚᱸ ᱢᱤᱫᱴᱟᱝ ᱨᱚᱦᱚᱥᱥᱚ᱾ ᱚᱱᱟ ᱫᱚ ᱵᱟᱲᱟᱭ ᱜᱮᱭᱟ ᱯᱮ᱾ ᱚᱱᱟ ᱫᱚ ᱟᱹᱰᱤ ᱜᱳᱯᱚᱱ ᱥᱤᱠᱨᱮᱴ ᱢᱤᱥᱚᱱ ᱠᱟᱱᱟ᱾ ᱵᱟᱝ ᱦᱩᱭ ᱞᱮᱱᱟ᱾ ᱦᱳᱭ᱾ ᱚᱱᱟ ᱫᱚ ᱮᱴᱟᱜ ᱵᱞᱚᱠ ᱨᱮ᱾ ᱦᱳᱭ᱾ ᱚᱱᱟ ᱨᱮᱭᱟᱜ ᱴᱚᱯᱤᱠ ᱫᱚ ᱟᱹᱰᱤ ᱞᱟᱹᱴᱩ ᱜᱮᱭᱟ᱾ ᱚᱱᱟ ᱵᱮᱱᱟᱣ, ᱚᱱᱟ ᱴᱚᱯᱤᱠ ᱱᱚᱰᱮ ᱟᱹᱜᱩ ᱞᱮᱠᱷᱟᱱ ᱱᱤᱭᱟᱹ ᱵᱞᱚᱜ ᱟᱹᱰᱤ ᱛᱮ ᱟᱹᱰᱤ ᱠᱟᱡᱟᱠ ᱥᱤᱱᱮᱢᱟ ᱞᱮᱠᱟ ᱡᱤᱞᱤᱧᱚᱜᱼᱟ᱾ ᱚᱱᱟ ᱠᱟᱨᱚᱱ ᱛᱮ ᱟᱨᱠᱤ ᱵᱟᱝ ᱦᱩᱭᱩᱜ ᱠᱟᱱᱟ ᱱᱚᱰᱮ, ᱢᱮᱱ ᱫᱚ ᱵᱟᱝ ᱜᱟᱱᱚᱜᱼᱟ ᱱᱚᱰᱮ ᱫᱚ᱾ Privacy policy. Privacy, ᱦᱳᱭ᱾ ᱟᱹᱰᱤ ᱠᱷᱟᱛᱟᱨᱱᱟᱠ privacy. Injurious to our health. Yes. Privacy policy. ᱟᱨ ᱚᱱᱠᱟᱛᱮ ᱧᱮᱞᱚᱜ ᱠᱟᱱᱟ, ᱟᱹᱰᱤ ᱢᱚᱡᱽ ᱡᱟᱭᱜᱟ, ᱫᱷᱟᱹᱨᱛᱤ ᱜᱮ ᱵᱟᱝ ᱧᱮᱞ ᱧᱟᱢᱚᱜ ᱠᱟᱱᱟ, ᱟᱹᱰᱤ ᱦᱟᱦᱟᱲᱟ, ᱠᱷᱟᱹᱞᱤ ᱯᱟᱲᱟᱜ ᱪᱟᱞᱟᱜ ᱠᱟᱱᱟ, ᱤᱱᱟᱹᱜ ᱢᱚᱡᱽ᱾ ᱢᱟᱱᱮ ᱫᱚᱨᱭᱟ ᱨᱮ ᱪᱮᱫ ᱞᱮᱠᱟ ᱫᱟᱜ ᱛᱟᱦᱮᱱᱟ, ᱵᱞᱩ, ᱱᱤᱞ ᱜᱮ ᱛᱟᱦᱮᱱᱟ ᱫᱟᱜ᱾ ᱦᱟᱱᱟ ᱟᱨ ᱯᱩᱨᱤ ᱞᱮᱠᱟ ᱧᱮᱞ ᱧᱟᱢᱚᱜ ᱠᱟᱱᱟ᱾ ᱪᱮᱛᱟᱱ ᱥᱮᱫ ᱠᱷᱟᱹᱞᱤ ᱥᱮᱨᱢᱟ ᱛᱟᱦᱮᱱᱟ, ᱚᱱᱠᱟ ᱧᱮᱞᱚᱜ ᱠᱟᱱᱟ᱾ ᱱᱤᱝᱠᱟᱹ ᱫᱚ ᱱᱤᱭᱟᱹ ᱫᱚ ᱦᱩᱭᱩᱜ ᱠᱟᱱᱟ ᱦᱩᱲᱩ ᱜᱚᱰᱟ᱾ ᱦᱟᱱᱟ ᱫᱚ ᱫᱟᱨᱮ ᱢᱮᱱᱟᱜᱼᱟ, ᱱᱟᱥᱮ ᱱᱟᱥᱮ ᱵᱩᱡᱷᱟᱹᱜ ᱠᱟᱱᱟ᱾ ᱥᱮᱭ᱾ ᱦᱮᱸ, ᱥᱮᱭ ᱛᱚ᱾ ᱥᱮᱭ᱾ ᱡᱚᱦᱟᱨ ᱜᱮ ᱜᱤᱫᱽᱨᱟᱹ ᱠᱚ᱾ ᱦᱮᱸ, ᱡᱚᱦᱟᱨ ᱜᱮ ᱜᱤᱫᱽᱨᱟᱹ ᱠᱚ, ᱪᱮᱫ? ᱟᱨ ᱚᱱᱟ ᱦᱟᱱᱛᱮ ᱟᱞᱮᱭᱟᱜ ᱦᱩᱲᱩ ᱢᱮᱱᱟᱜᱼᱟ, ᱦᱩᱲᱩ ᱞᱮ ᱨᱚᱦᱚᱭ ᱠᱟᱫᱟ᱾ ᱫᱟᱜ ᱫᱟᱭ ᱟᱹᱰᱤ ᱢᱚᱡᱽ, ᱦᱟᱯᱳᱭ ᱦᱟᱸᱜ ᱮᱢᱚᱱ ᱦᱟᱸᱜ ᱜᱮᱞᱮ ᱦᱟᱸᱜ ᱛᱩᱫᱩᱜᱼᱟ᱾ ᱯᱩᱨᱟᱹ ᱵᱤᱲᱤ ᱠᱚ ᱢᱮᱱᱟᱜᱼᱟ᱾ ᱢᱟ ᱛᱚᱵᱮ᱾ Privacy policy, injurious to our health. Blog ᱫᱚ ᱱᱚᱸᱰᱮ ᱜᱮ ᱯᱟᱥᱮᱡ ᱪᱟᱵᱟᱜ ᱠᱷᱟᱡ ᱪᱟᱵᱟᱜᱼᱟ, ᱟᱨ ᱵᱟᱝᱠᱷᱟᱡ ᱵᱟᱝ ᱪᱟᱵᱟᱜ ᱠᱷᱟᱡ ᱫᱚ ᱨᱩᱣᱟᱹᱲᱚᱜ ᱥᱚᱢᱚᱭ ᱟᱨᱦᱚᱸ ᱦᱟᱸᱜ ᱠᱞᱟᱭᱢᱮᱠᱥ ᱫᱚ ᱦᱤᱡᱩᱜᱼᱟ᱾ ᱴᱩᱭᱤᱥᱴ᱾ ᱢᱟ ᱛᱚᱵᱮ ᱥᱟᱱᱟᱢ ᱠᱚᱜᱮ ᱞᱤᱧ ᱪᱟᱞᱟᱜ ᱠᱟᱱᱟ ᱚᱱᱟ᱾ ᱦᱳᱭ᱾ ᱧᱮᱞ ᱨᱮ ᱛᱟᱺᱜᱤ ᱨᱮ ᱛᱟᱦᱮᱱ ᱯᱮ᱾ ᱦᱳᱭ᱾ ᱢᱟ ᱛᱚᱵᱮ᱾ ᱢᱟ ᱛᱚᱵᱮ ᱥᱮᱛᱟᱜ ᱡᱚᱦᱟᱨ᱾ ᱠᱤᱨᱤᱧ ᱠᱮᱫᱟ᱾ ᱱᱩᱭ ᱠᱟᱱᱟᱭ 400 ᱨᱮᱱ ᱥᱤᱢ᱾ ᱱᱤᱭᱟᱹ ᱠᱟᱱ ᱛᱟᱞᱮᱭᱟ ᱵᱟᱡᱟᱨ᱾ ᱫᱟᱜ ᱠᱟᱨᱚᱱ ᱛᱮ ᱫᱚᱠᱟᱱ ᱠᱚ ᱵᱚᱱᱫᱚ ᱪᱟᱵᱟ ᱠᱟᱫᱟ, ᱵᱟᱠᱚ ᱡᱷᱤᱡ ᱠᱟᱫᱟ ᱱᱤᱛᱚᱜ ᱦᱚᱸ᱾ 10:45ᱴᱟ ᱵᱟᱡᱟᱜ ᱠᱟᱱᱟ ᱮᱱᱦᱚᱸ᱾ ᱟᱫᱚ ᱜᱤᱫᱽᱨᱟᱹ ᱠᱚ ᱱᱤᱛᱚᱜ ᱫᱚ ᱵᱟᱡᱟᱨ ᱵᱟᱲᱟ ᱠᱟᱛᱮ ᱱᱤᱛᱚᱜ ᱫᱚᱞᱤᱧ ᱢᱚᱦᱰᱟ ᱠᱟᱱᱟ ᱚᱲᱟᱜ ᱥᱮᱫ᱾ ᱚᱲᱟᱜ ᱥᱮᱫ᱾ ᱟᱨ ᱚᱱᱛᱮ ᱚᱱᱟ ᱰᱟᱦᱟᱨ ᱜᱮ᱾ ᱚᱱᱟ ᱰᱟᱦᱟᱨ ᱠᱟᱱ ᱜᱮᱭᱟ ᱱᱤᱭᱟᱹ ᱫᱚ, ᱵᱟᱯᱮ ᱧᱮᱞ ᱴᱷᱤᱠ ᱫᱟ᱾ ᱡᱟᱭᱦᱳᱠ, ᱛᱚ ᱚᱱᱮ ᱞᱟᱛᱟᱨ ᱥᱮᱫ ᱯᱮ ᱧᱮᱞ ᱧᱟᱢ ᱫᱟ, ᱜᱚᱡ ᱥᱤᱢ ᱞᱤᱧ ᱤᱫᱤᱭᱮᱫᱮ ᱠᱟᱱᱟ᱾ ᱜᱚᱡ ᱥᱤᱢ᱾ ᱦᱳᱭ, 2.5 ᱠᱮᱡᱤ ᱥᱤᱢ, 2.5 ᱠᱮᱡᱤ ᱨᱮ 410 ᱴᱟᱠᱟ ᱯᱟᱲᱟᱣ ᱮᱱᱟ᱾ ᱟᱡ ᱛᱮᱜᱮ᱾ ᱟᱡ ᱛᱮᱜᱮ᱾ ᱢᱤᱴᱟᱨ ᱨᱮ ᱨᱟᱠᱟᱵ ᱮᱱᱟ᱾ ᱦᱳᱭ, ᱚᱱᱠᱟ ᱜᱮ᱾ ᱛᱟᱦᱞᱮ ᱚᱱᱟ ᱠᱚᱢᱮᱱᱴ ᱨᱮ ᱞᱟᱹᱭ ᱯᱮ, ᱛᱤᱱᱟᱹᱜ ᱠᱟᱛᱮ ᱠᱮᱡᱤ ᱯᱟᱲᱟᱣ ᱮᱱᱟ? ᱦᱳᱭ᱾ ᱟᱞᱮ ᱢᱟ ᱚᱞᱚᱜ ᱯᱟᱲᱦᱟᱣ ᱢᱟ ᱵᱟᱞᱮ ᱵᱟᱰᱟᱭ᱾ ᱦᱳᱭ, ᱠᱷᱟᱹᱞᱤ ᱫᱚᱠᱟᱱᱫᱟᱨᱮ ᱢᱮᱱ ᱠᱮᱫᱟ 414 ᱴᱟᱠᱟ ᱦᱩᱭᱩᱜ ᱠᱟᱱᱟ, 4 ᱴᱟᱠᱟ ᱪᱷᱟᱲ᱾ ᱦᱳᱭ᱾ ᱟᱨ ᱠᱤᱨᱤᱧ ᱢᱟᱱᱮ, ᱯᱨᱟᱭᱵᱷᱮᱥᱤ ᱯᱚᱞᱤᱥᱤ᱾ ᱦᱳᱭ᱾ ᱦᱳᱭ, ᱟᱫᱚ ᱪᱩᱴᱤ ᱧᱩ ᱨᱮᱭᱟᱜ ᱠᱟᱛᱷᱟ ᱫᱚ ᱟᱞᱚᱢ ᱞᱟᱹᱭᱟ᱾ ᱦᱳᱭ, ᱚᱱᱟ ᱫᱚ ᱵᱟᱹᱧ ᱞᱟᱹᱭ ᱜᱮᱭᱟ, ᱴᱩᱠᱩ ᱴᱩᱠᱩ ᱛᱮ᱾ ᱦᱳᱭ᱾ ᱚᱱᱟ ᱫᱚ ᱞᱟᱹᱭ ᱞᱮᱠᱷᱟᱡ ᱯᱨᱟᱭᱵᱷᱮᱥᱤ ᱯᱚᱞᱤᱥᱤ ᱤᱱᱡᱩᱨᱤᱭᱟᱥ ᱴᱩ ᱦᱮᱞᱛᱷ᱾ ᱠᱷᱟᱡ ᱫᱚ᱾ ᱛᱚ ᱱᱤᱛᱚᱜ ᱫᱟᱜ ᱮᱱᱦᱚᱸ ᱥᱟᱞᱟ ᱫᱟᱜ ᱪᱟᱵᱟ ᱜᱮ ᱵᱟᱝ ᱪᱟᱵᱟᱜ ᱠᱟᱱᱟ᱾ ᱮᱭ ᱱᱚᱝᱠᱟ ᱛᱮᱧ ᱞᱚᱦᱚᱫ ᱪᱟᱵᱟ ᱠᱟᱱᱟ, ᱪᱮᱫ ᱞᱮᱠᱟ ᱚᱱᱟ ᱡᱚᱡᱚᱢ ᱟᱲᱟᱜ᱾ ᱜᱚᱴᱟᱞ ᱛᱤ ᱠᱚ, ᱜᱚᱴᱟᱞ ᱤᱭᱟᱹ ᱠᱚ᱾ ᱠᱟᱴᱟ ᱠᱷᱚᱡ ᱵᱚᱦᱚᱜ ᱦᱟᱹᱵᱤᱡ᱾ ᱦᱳᱭ᱾ ᱞᱚᱦᱚᱫ ᱪᱟᱵᱟᱣ ᱠᱟᱱᱟᱭ᱾ ᱦᱳᱭ᱾ ᱟᱨ ᱢᱚᱱᱮ ᱢᱚᱱᱮ ᱨᱤᱧ ᱢᱮᱱᱫᱟ, ᱪᱮᱫᱟᱜ ᱡᱮ ᱠᱤᱪᱨᱤᱡ ᱦᱚᱨᱚᱜ ᱠᱟᱛᱮᱧ ᱩᱰᱩᱠ ᱮᱱᱟ? ᱟᱨ ᱞᱚᱦᱚᱫ ᱪᱟᱵᱟᱭᱮᱱᱟ᱾ ᱥᱤᱛᱩᱝ ᱦᱚᱸ ᱛᱤᱥ ᱵᱟᱠᱚ ᱦᱤᱡᱩᱜᱼᱟ ᱟᱞᱮ ᱥᱮᱫ, ᱚᱱᱟ ᱦᱚᱸ ᱵᱟᱞᱮ ᱞᱟᱹᱭ ᱫᱟᱲᱮᱭᱟᱜ ᱠᱟᱱᱟ᱾ ᱥᱤᱛᱩᱝ ᱡᱮ ᱫᱟᱹᱲ ᱢᱟᱭ ᱫᱟᱹᱲ ᱠᱮᱫ, ᱟᱨ ᱨᱩᱣᱟᱹᱲ ᱨᱮᱭᱟᱜ ᱡᱟᱦᱟᱱ ᱧᱩᱛᱩᱢ ᱜᱮ ᱵᱟᱹᱱᱩᱜᱼᱟ᱾ ᱟᱨ ᱵᱤᱥᱴᱤ ᱦᱮᱡ ᱠᱟᱱᱟ᱾ ᱦᱮᱸ᱾ ᱫᱟᱬᱟᱱ ᱟᱞᱮ ᱥᱮᱫ ᱪᱟᱞᱟᱜ ᱜᱮ ᱵᱟᱭ ᱢᱮᱱᱮᱫ ᱠᱟᱱ᱾ ᱟᱯᱮ ᱵᱷᱤᱛᱨᱤ ᱨᱮ ᱚᱠᱚᱭ ᱚᱠᱟ ᱧᱩᱛᱩᱢ ᱵᱤᱥᱴᱤ, ᱠᱚᱢᱮᱱᱴ ᱨᱮ ᱞᱟᱹᱭ ᱯᱮ, ᱜᱩᱰᱟᱹᱣ ᱯᱮᱭᱟᱞᱮ ᱦᱟᱸᱜ᱾ ᱵᱟᱝ ᱟᱨᱠᱤ, ᱚᱱᱠᱟ, ᱚᱱᱟ ᱜᱩᱰᱟᱹᱣ ᱫᱚ ᱵᱟᱝ᱾ ᱢᱟᱱᱮ ᱛᱟᱣᱟ ᱟᱨᱠᱤ᱾ ᱛᱟᱣᱟ ᱟᱨᱠᱤ᱾ ᱦᱮᱸ, ᱞᱟᱭᱤᱠ ᱯᱮ, ᱠᱚᱢᱮᱱᱴ ᱯᱮ, ᱥᱟᱵᱥᱠᱨᱟᱭᱤᱵ᱾ ᱮ, ᱫᱟᱜ ᱪᱟᱵᱟᱭᱮᱱᱟ, ᱪᱷᱟᱛᱟ ᱜᱤᱰᱤ ᱠᱟᱜ ᱢᱮ ᱚᱱᱛᱮ᱾ ᱮᱢ ᱜᱤᱰᱤᱭᱟᱭ ᱜᱮᱭᱟ᱾ ᱱᱤᱭᱟᱹ ᱪᱷᱟᱛᱟ ᱚᱠᱟ ᱪᱷᱟᱛᱟ ᱠᱟᱱᱟ ᱵᱟᱲᱟᱭᱟ? ᱵᱟᱹᱧ ᱵᱟᱲᱟᱭᱟ᱾ ᱵᱟᱢ ᱵᱟᱲᱟᱭᱟ? ᱚᱱᱟ ᱪᱷᱟᱛᱟ ᱠᱟᱱ ᱜᱮᱭᱟ᱾ ᱚᱠᱟ ᱪᱷᱟᱛᱟ ᱠᱟᱱᱟ? ᱚᱱᱟ ᱠᱟᱱ ᱜᱮᱭᱟ? ᱚᱱᱟ ᱠᱟᱱ ᱜᱮᱭᱟ᱾ ᱚ᱾ ᱫᱤᱠᱩ ᱡᱚᱢᱤᱫᱟᱨ᱾ ᱰᱤᱡᱮ ᱠᱩᱫᱩᱥ᱾ ᱚᱱᱟ ᱢᱟ ᱚᱲᱮᱡ ᱜᱮ ᱛᱟᱦᱮᱸ ᱠᱟᱱᱟ ᱭᱟ᱾ ᱟᱡ ᱛᱮᱜᱮ ᱴᱷᱤᱠ ᱴᱮᱠᱱᱳᱞᱚᱡᱤ ᱟᱠᱟᱱᱟ᱾ ᱟᱨ ᱤᱧᱟᱹᱜ ᱢᱳᱵᱟᱭᱤᱞ ᱦᱚᱞᱟ ᱠᱷᱚᱱᱤᱧ ᱞᱚᱦᱚᱫ ᱦᱚᱪᱚᱭᱮᱫᱟ, ᱮᱱᱦᱚᱸ ᱵᱟᱝ ᱪᱤᱠᱟᱹᱜ ᱠᱟᱱᱟ᱾ ᱦᱮᱸ, ᱦᱮᱸ᱾ ᱡᱮᱢᱚᱱ ᱛᱮᱢᱚᱱ ᱢᱳᱵᱟᱭᱤᱞ ᱫᱚ ᱵᱟᱝ ᱠᱟᱱ ᱛᱤᱧᱟ, ᱟᱭᱯᱷᱳᱱ ᱠᱟᱱᱟ, ᱟᱭᱯᱷᱳᱱ᱾ ᱟᱭᱯᱷᱳᱱ, ᱤᱧ ᱜᱮ ᱯᱷᱳᱱ᱾ ᱦᱳᱭ᱾ I am the phone. I am the phone. ᱟᱨ ᱚᱱᱠᱟᱛᱮ ᱢᱤᱫᱴᱮᱱ ᱦᱚᱲᱮ ᱛᱟᱲᱟᱢ ᱤᱫᱤᱭᱮᱫᱟ᱾ ᱦᱳᱭ, ᱦᱳᱭ᱾ ᱪᱷᱟᱛᱟ ᱟᱨ ᱠᱩᱰᱤ ᱥᱟᱵ ᱠᱟᱛᱮ ᱟᱹᱰᱤ ᱵᱚᱛᱚᱨ ᱜᱮ ᱧᱮᱞᱚᱜ ᱠᱟᱱᱟ, ᱰᱟᱹᱠᱟᱹᱛ ᱞᱮᱠᱟ᱾ ᱥᱟᱭ-ᱯᱷᱟᱭ᱾ ᱵᱮᱠᱜᱨᱟᱣᱩᱱᱰ ᱢᱤᱭᱩᱡᱤᱠ ᱦᱚᱸ ᱟᱹᱰᱤ ᱠᱟᱡᱟᱠ ᱦᱩᱰᱩᱨ ᱦᱩᱰᱩᱨ ᱫᱟ᱾ ᱵᱚᱛᱚᱨ ᱜᱮ᱾ ᱠᱷᱟᱹᱞᱤ ᱡᱩᱫᱤ ᱢᱟᱨᱥᱟᱞ ᱵᱟᱝ ᱛᱟᱦᱮᱱ ᱠᱷᱟᱡ, ᱤᱧ ᱫᱚ ᱵᱚᱛᱚᱨ ᱛᱮᱧ ᱫᱟᱹᱲ ᱠᱮᱭᱟ ᱟᱹᱰᱤ ᱠᱟᱡᱟᱠ᱾ ᱦᱳᱭ, ᱢᱟᱨᱥᱟᱞ ᱵᱟᱝ ᱛᱟᱦᱮᱱ ᱠᱷᱟᱡ᱾ ᱦᱳᱭ᱾ ᱢᱟᱨᱥᱟᱞ ᱛᱟᱦᱮᱱ ᱠᱷᱟᱡ ᱵᱟᱹᱧ ᱫᱟᱹᱲ᱾ ᱱᱤᱛᱚᱜ ᱢᱟᱱᱮ, ᱟᱞᱮ ᱯᱷᱚᱞᱚᱭ, ᱯᱷᱚᱞᱚᱭ, ᱦᱮᱸ᱾ ᱛᱟᱭᱚᱢ ᱛᱟᱭᱚᱢ ᱛᱮᱞᱤᱧ ᱪᱟᱞᱟᱜ ᱠᱟᱱᱟ, ᱢᱟᱱᱮ, ᱯᱷᱚᱞᱚ ᱦᱤᱢ᱾ ᱦᱳᱭ᱾ ᱯᱷᱚᱞᱚ ᱦᱤᱢ᱾ ᱯᱷᱚᱞᱚ ᱦᱤᱢ᱾ ᱢᱤᱫᱴᱮᱡ ᱠᱷᱤᱡᱩᱨ ᱫᱟᱨᱮ᱾ ᱵᱟᱝ ᱵᱩᱡᱷᱟᱹᱜ ᱠᱟᱱᱟ ᱠᱮᱢᱮᱨᱟ ᱨᱮ, ᱟᱭᱯᱷᱳᱱ ᱨᱮᱭᱟᱜ ᱠᱮᱢᱮᱨᱟ ᱨᱮ᱾ ᱟᱨ ᱫᱟᱨᱮ ᱠᱚ ᱡᱟ ᱩᱥᱩᱞ ᱩᱥᱩᱞ, ᱮᱢᱚᱱ ᱟᱹᱰᱤ ᱵᱚᱛᱚᱨ ᱜᱮ ᱧᱮᱞᱚᱜ ᱠᱟᱱᱟ᱾ ᱡᱟᱦᱟᱸ ᱛᱤᱥ ᱡᱩᱫᱤ ᱟᱯᱮ ᱡᱩᱫᱤ ᱥᱩᱥᱟᱭᱤᱰ ᱨᱮᱭᱟᱜ ᱯᱮ ᱢᱮᱱ ᱞᱮ, ᱯᱞᱮᱱ ᱵᱟᱲᱟᱭᱮᱫ ᱠᱟᱱ ᱠᱷᱟᱡ, ᱦᱤᱡᱩᱜ ᱯᱮ ᱟᱞᱮ ᱥᱮᱫ᱾ ᱟᱹᱰᱤ ᱢᱚᱡᱽ ᱢᱚᱡᱽ ᱫᱟᱨᱮ ᱢᱮᱱᱟᱜᱼᱟ᱾ ᱚᱸᱰᱮ ᱟᱠᱟᱞ ᱯᱮ ᱫᱮᱡᱚᱜᱼᱟ ᱟᱨ ᱯᱮ ᱫᱚᱱᱟ, ᱟᱹᱰᱤ ᱢᱚᱡᱽ᱾ ᱦᱳᱭ᱾ ᱟᱞᱮ ᱛᱩᱞᱩᱡ ᱯᱮ ᱡᱳᱜᱟᱡᱳᱜᱟ, ᱛᱟᱦᱞᱮ ᱟᱞᱮ ᱞᱮ ᱦᱤᱡᱩᱜᱼᱟ, ᱟᱯᱮ ᱯᱮ ᱫᱮᱡᱚᱜᱼᱟ ᱫᱟᱨᱮ ᱨᱮ, ᱟᱨ ᱟᱞᱮ ᱫᱚ ᱞᱟᱛᱟᱨ ᱠᱷᱚᱡ ᱞᱟᱭᱤᱵᱷ ᱥᱴᱨᱤᱢ ᱞᱮ ᱮᱢᱟ᱾ ᱦᱮᱸ, ᱦᱮᱸ, ᱞᱟᱭᱤᱵᱷ ᱠᱮᱢᱮᱨᱟ ᱮᱠᱥᱚᱱ᱾ ᱦᱮᱸ᱾ ᱦᱩᱭᱩᱜᱼᱟ᱾ ᱛᱟᱦᱞᱮ ᱦᱤᱡᱩᱜ ᱯᱮ, ᱠᱚᱱᱴᱟᱠᱴ ᱯᱮ᱾ ᱦᱮᱸ᱾ ᱰᱤᱥᱠᱨᱤᱯᱥᱚᱱ ᱨᱮ ᱯᱷᱳᱱ ᱱᱟᱢᱵᱟᱨ ᱵᱟᱹᱱᱩᱜᱼᱟ᱾ ᱥᱮᱸᱫᱽᱨᱟᱭ ᱯᱮ᱾ ᱥᱮᱸᱫᱽᱨᱟᱭ ᱯᱮ᱾ ᱠᱚᱢᱮᱱᱴ ᱨᱮ ᱞᱟᱹᱭ ᱯᱮ, "ᱚᱠᱟᱭᱮᱱᱟ ᱫᱟᱫᱟ? ᱚᱠᱟᱭᱮᱱᱟ? ᱚᱠᱟᱭᱮᱱ ᱛᱟᱯᱮᱭᱟ?" ᱦᱮᱸ᱾ ᱪᱤᱠᱟᱹᱭᱟᱢ ᱨᱮᱸᱜᱮᱡ ᱦᱚᱲ? ᱱᱚᱝᱠᱟ ᱠᱟᱛᱮ ᱫᱚ ᱪᱤᱠᱟᱹᱛᱮ ᱥᱟᱺᱜᱤᱧ ᱪᱟᱞᱟᱜᱼᱟ? ᱦᱮᱸ᱾ ᱦᱟᱸᱰᱮ ᱵᱮᱱ ᱧᱮᱞ ᱮᱫᱟ, ᱟᱹᱰᱤ ᱜᱮ ᱦᱚᱭ ᱫᱟᱜ ᱛᱮ ᱫᱟᱨᱮ ᱵᱷᱤᱸᱫᱟᱹᱲ ᱠᱟᱱᱟ, ᱰᱟᱹᱨ᱾ ᱜᱚᱡ ᱠᱟᱱᱟ ᱤᱭᱟᱹ ᱫᱟᱨᱮ᱾ ᱛᱷᱤᱨ ᱠᱟᱜ ᱢᱮ ᱦᱟᱱᱛᱮ᱾ ᱦᱳᱭ᱾ ᱟᱨᱮ ᱧᱩ ᱵᱩᱞ ᱠᱟᱱᱟ᱾ ᱱᱩᱭ ᱫᱚ ᱢᱤᱫᱴᱮᱡ ᱟᱹᱰᱤ ᱢᱚᱡᱽ ᱮ ᱠᱟᱹᱢᱤ ᱠᱟᱫᱟ, ᱥᱚᱢᱟᱡᱽ ᱥᱮᱵᱟ ᱢᱩᱞᱚᱠ᱾ ᱠᱟᱨᱚᱱ ᱱᱚᱝᱠᱟᱛᱮ ᱚᱠᱟ ᱠᱚ ᱜᱟᱹᱰᱤ ᱠᱚ ᱪᱟᱞᱟᱜ, ᱚᱱᱟ ᱠᱚ ᱜᱟᱹᱰᱤ ᱡᱩᱫᱤ ᱚᱱᱟ ᱰᱟᱹᱨ ᱨᱮ ᱰᱟᱹᱨ ᱧᱩ ᱜᱤᱛᱤᱡ ᱠᱟᱱᱟᱭ ᱛᱟᱞᱟ ᱰᱟᱦᱟᱨ ᱨᱮ᱾ ᱦᱳᱭ᱾ ᱪᱤᱠᱟᱹᱭᱟᱢ ᱮᱱᱛᱮ? ᱠᱟᱹᱢᱤ, ᱥᱚᱢᱟᱡᱽ ᱨᱮᱭᱟᱜ ᱠᱟᱹᱢᱤ ᱢᱟ ᱠᱚᱨᱟᱣ ᱞᱟᱜᱟᱜᱼᱟ᱾ ᱠᱷᱟᱡ ᱫᱚ᱾ ᱥᱚᱢᱟᱡᱽ ᱥᱚᱪᱮᱛᱚᱱ ᱵᱮᱠᱛᱤ ᱠᱟᱱᱟ ᱞᱮ᱾ ᱦᱮᱭ᱾ ᱟᱢ ᱠᱟᱱ ᱜᱮᱭᱟᱢ ᱩᱱᱤ ᱦᱟᱨᱟᱢ ᱫᱟᱫᱚ᱾ ᱦᱮᱭ, ᱤᱧ ᱵᱟᱝ ᱠᱟᱹᱱᱟᱹᱧᱟ᱾ ᱞᱟᱜᱟᱭ ᱯᱮ᱾ ᱚᱱᱠᱟ ᱫᱚ ᱟᱞᱚᱢ ᱢᱮᱱᱟᱭᱟ᱾ ᱰᱟᱭᱞᱚᱜ ᱠᱟᱱᱟ ᱭᱟ ᱚᱱᱟ ᱫᱚ᱾ ᱩᱱᱤ ᱵᱚᱛᱚᱨᱚᱜᱼᱟ᱾ ᱩᱱᱤ ᱫᱚ ᱵᱚᱛᱚᱨ ᱦᱚᱪᱚᱣᱟᱭ᱾ ᱱᱚᱝᱠᱟ ᱫᱚ ᱦᱚᱲ ᱵᱟᱝ ᱠᱟᱱᱟᱞᱤᱧ ᱮᱱᱛᱮ᱾ ᱟᱫᱚ ᱨᱮᱸᱜᱮᱡ ᱦᱚᱲ, ᱟᱹᱰᱤ ᱱᱟᱪᱟᱨ ᱨᱮᱸᱜᱮᱡ ᱠᱤᱥᱟᱹᱬ ᱫᱚ ᱵᱟᱝ ᱠᱟᱱᱟᱞᱮ᱾ ᱟᱞᱮ ᱫᱚ ᱡᱟᱦᱟᱸ ᱞᱮᱠᱟ ᱛᱮᱞᱮ ᱧᱤᱫᱟᱹ ᱟᱹᱜᱩᱭᱟ ᱟᱨ ᱫᱤᱱ ᱵᱚᱱ ᱡᱚᱢᱟ᱾ ᱡᱚᱢᱟ᱾ ᱧᱤᱫᱟᱹ ᱵᱚᱱ ᱟᱹᱜᱩᱭᱟ, ᱫᱤᱱ ᱵᱚᱱ ᱡᱚᱢᱟ᱾ ᱦᱮᱸ᱾ ᱜᱚᱡ ᱥᱤᱢ ᱤᱫᱤᱭᱮᱫᱮ ᱠᱟᱱᱟ ᱱᱩᱭ, ᱫᱚᱵᱟᱭᱟᱞᱮ᱾ ᱟᱞᱮ ᱟᱲᱟᱜ ᱜᱤᱫᱽᱨᱟᱹ ᱚᱲᱟᱜ ᱤᱫᱤ ᱠᱟᱛᱮ᱾ ᱱᱤᱭᱟᱹ ᱥᱤᱢ ᱫᱚ ᱦᱩᱭᱩᱜ ᱠᱟᱱᱟ ᱪᱟᱠᱷᱱᱟ ᱵᱮᱱᱟᱣ ᱞᱟᱹᱜᱤᱫ᱾ ᱛᱮᱦᱮᱧ ᱯᱟᱹᱣᱨᱟᱹ ᱧᱩ ᱦᱩᱭᱩᱜᱼᱟ ᱥᱮᱨᱚᱠᱚᱢ ᱡᱮᱨᱠᱤᱱ ᱡᱮᱨᱠᱤᱱ᱾ ᱮᱠᱵᱟᱨᱮ ᱯᱟᱨᱴᱤ ᱦᱩᱭᱩᱜᱼᱟ ᱥᱮ᱾ ᱦᱮᱸ, ᱴᱷᱤᱠ ᱜᱮᱭᱟ᱾ ᱦᱮᱸ᱾ ᱰᱟᱦᱟᱨ ᱢᱟ᱾ ᱰᱟᱦᱟᱨ ᱢᱟ ᱞᱚᱦᱚᱫ ᱠᱟᱱ, ᱦᱟᱱᱛᱮ ᱫᱚ ᱞᱚᱥᱚᱫ ᱠᱟᱱᱟ᱾ ᱞᱚᱥᱚᱫ ᱠᱟᱱᱟ᱾ ᱠᱟᱡᱟᱠ ᱞᱚᱥᱚᱫ ᱪᱟᱵᱟᱣ ᱠᱟᱱᱟ᱾ ᱫᱟᱜ ᱛᱷᱤᱨ ᱦᱚᱸ ᱵᱟᱭ ᱛᱷᱤᱨ ᱢᱮᱱᱫᱟ, ᱛᱷᱤᱨᱩᱜ ᱜᱮ ᱵᱟᱭ ᱛᱷᱤᱨᱩᱜ ᱠᱟᱱᱟ᱾ ᱥᱮᱨᱢᱟ ᱪᱚᱴ ᱠᱷᱚᱡ᱾ ᱱᱤᱛᱚᱜ ᱛᱷᱤᱨ ᱧᱚᱜ ᱠᱟᱱᱟ, ᱚᱱᱟᱜᱮ ᱠᱚᱯᱟᱞ᱾ ᱚᱱᱟ ᱠᱚᱫᱚ ᱪᱮᱫ ᱞᱮᱠᱟ ᱫᱟᱜ ᱯᱮᱨᱮᱡ ᱠᱟᱱᱟ? ᱦᱩᱲᱩ ᱠᱷᱮᱛ ᱨᱮ ᱵᱟᱝ ᱪᱮᱫ ᱞᱮᱠᱟ? ᱦᱩᱲᱩ ᱠᱷᱮᱛ ᱨᱮ ᱢᱟ ᱵᱟᱝ ᱯᱮᱨᱮᱡᱚᱜ, ᱰᱟᱦᱟᱨ ᱠᱚᱨᱮ ᱜᱮ ᱡᱚᱛᱚ ᱫᱟᱜ᱾ ᱦᱳᱭ᱾ ᱚᱱᱠᱟ ᱜᱮ ᱟᱞᱮᱭᱟᱜ ᱮᱞᱟᱠᱟ᱾ ᱦᱳᱭ᱾ हमारे यहाँ ऐसा ही होता है। ᱟᱞᱮᱭᱟᱜ ᱱᱚᱛᱮ ᱫᱚ ᱱᱚᱝᱠᱟ ᱜᱮ ᱦᱩᱭᱩᱜᱼᱟ᱾ ᱱᱚᱝᱠᱟ ᱧᱮᱞᱚᱜ ᱠᱟᱱᱟ ᱮᱞᱟᱠᱟ, ᱡᱩᱫᱤ ᱢᱤᱫᱴᱮᱡ ᱡᱩᱫᱤ DSLR ᱛᱟᱦᱮᱱ ᱠᱷᱟᱡ᱾ DSLR᱾ DSLR᱾ ᱦᱮᱸ᱾ ᱥᱮᱭ ᱧᱮᱞ ᱠᱚᱜᱼᱟ ᱮᱠᱫᱚᱢ᱾ ᱠᱷᱟᱛᱟᱨᱱᱟᱠ᱾ ᱦᱮᱸ᱾ ᱵᱩᱡᱷᱟᱹᱣ ᱜᱮᱛᱚ᱾ ᱦᱮᱸ᱾ ᱟᱨ ᱪᱮᱫ ᱭᱟ? ᱟᱨ ᱪᱮᱫ? ᱟᱹᱰᱤ ᱜᱷᱟᱹᱲᱤᱡ ᱦᱩᱭᱱᱟ, ᱵᱟᱠᱚ ᱧᱮᱞᱟ ᱢᱤᱫ ᱜᱷᱟᱹᱲᱤᱡ ᱫᱚ᱾ ᱢᱟ ᱛᱚᱵᱮ, ᱛᱮᱦᱮᱧᱟᱜ ᱵᱞᱚᱜ ᱫᱚ ᱱᱚᱸᱰᱮ ᱜᱮ ᱪᱟᱵᱟᱭᱮᱱᱟ᱾ ᱪᱟᱵᱟᱭᱮᱱᱟ᱾ ᱡᱚᱦᱟᱨ ᱜᱮ᱾ ᱡᱚᱦᱟᱨ ᱜᱮ, ᱥᱮᱛᱟᱜ ᱡᱚᱦᱟᱨ᱾ ᱧᱤᱫᱟᱹ ᱡᱚᱦᱟᱨ᱾ ᱱᱤᱛᱚᱜ ᱫᱚᱞᱤᱧ ᱦᱮᱡ ᱮᱱᱟ ᱟᱞᱮᱭᱟᱜ ᱟᱛᱳ ᱨᱮ, ᱟᱞᱮ ᱟᱛᱳ ᱨᱮ ᱱᱤᱭᱟᱹ ᱠᱟᱱᱟ ᱟᱞᱮ ᱟᱛᱳ ᱵᱚᱞᱚ ᱰᱟᱦᱟᱨ᱾ ᱦᱟᱱᱛᱮ ᱠᱟᱱᱟ ᱟᱞᱮ ᱚᱲᱟᱜ, ᱦᱟᱱᱛᱮ ᱠᱟᱱᱟ ᱵᱟᱡᱟᱨ, ᱟᱨ ᱱᱚᱸᱰᱮ ᱟᱨ ᱱᱚᱛᱮ ᱛᱤᱸᱜᱩ ᱵᱟᱲᱟ ᱠᱟᱛᱮ, ᱚᱱᱟ ᱵᱮᱜᱽ ᱠᱚ ᱜᱤᱰᱤ ᱵᱟᱲᱟ ᱠᱟᱛᱮ, ᱱᱩᱭ ᱦᱚᱸ ᱢᱮᱱᱟᱭᱟ ᱱᱚᱸᱰᱮ᱾ ᱟᱹᱞᱤᱧ ᱫᱚ ᱵᱤᱲᱤ ᱞᱤᱧ ᱧᱩᱭᱮᱫᱟ᱾ ᱦᱮᱸ, ᱟᱞᱚᱢ ᱧᱩᱭᱟ, ᱦᱚᱲ ᱠᱚ ᱧᱮᱞ ᱢᱮ᱾ ᱪᱮᱫ ᱮᱢ ᱢᱮᱱᱫᱟ ᱩᱞᱴᱟᱹ ᱯᱟᱞᱴᱟ? ᱢᱟᱱᱮ, ᱯᱟᱹᱨᱥᱤ ᱵᱮᱥᱴ ᱴᱩ ᱦᱮᱞᱛᱷ᱾ ᱵᱤᱲᱤ ᱞᱤᱧ ᱧᱩᱭᱮᱫᱟ᱾ ᱛᱚ ᱠᱟᱛᱷᱟ ᱫᱚ ᱦᱩᱭᱩᱜ ᱠᱟᱱᱟ ᱡᱮ ᱵᱤᱲᱤ ᱠᱚᱫᱚ ᱟᱞᱚᱯᱮ ᱧᱩ ᱵᱟᱲᱟᱭᱟ, ᱠᱟᱨᱚᱱ ᱚᱱᱟ ᱫᱚ ᱦᱚᱲᱢᱚ ᱞᱟᱹᱜᱤᱫ ᱟᱹᱰᱤ ᱵᱷᱟᱜᱮ ᱡᱤᱱᱤᱥ ᱫᱚ ᱵᱟᱝ ᱠᱟᱱᱟ᱾ ᱦᱮᱸ᱾ ᱵᱤᱲᱤ ᱧᱩ ᱫᱚ ᱚᱠᱚᱭ ᱠᱚᱯᱮ ᱧᱩᱭᱮᱫ ᱠᱟᱱ, ᱵᱟᱹᱜᱤᱭ ᱯᱮ᱾ ᱚᱱᱟ ᱵᱚᱫᱚᱞ ᱜᱟᱸᱡᱟ ᱧᱩᱭ ᱯᱮ᱾ ᱟᱞᱚᱯᱮ ᱧᱩ ᱵᱟᱲᱟᱭᱟ᱾ ᱦᱳᱭ᱾ ᱪᱩᱴᱤ ᱵᱤᱲᱤ ᱧᱩ ᱫᱚ ᱵᱟᱝ ᱵᱷᱟᱜᱮᱭᱟ᱾ ᱠᱷᱟᱡ ᱫᱚ᱾ ᱚᱠᱚᱭ ᱠᱚ ᱧᱩᱭᱟ, ᱩᱱᱠᱩ ᱫᱚ ᱵᱟᱠᱚ ᱵᱟᱲᱟᱭᱟ ᱪᱮᱫᱟᱜ ᱠᱚ ᱧᱩᱭᱮᱫᱟ᱾ ᱡᱮᱢᱚᱱ ᱟᱢ᱾ ᱦᱮᱸ᱾ ᱡᱮᱢᱚᱱ ᱟᱢ᱾ ᱦᱳᱭ᱾ ᱦᱳᱭ᱾ ᱛᱟᱦᱞᱮ ᱵᱟᱠᱚ ᱵᱟᱲᱟᱭᱟ᱾ ᱦᱳᱭ᱾ ᱢᱟ ᱛᱚᱵᱮ᱾ ᱟᱞᱚᱯᱮ ᱧᱩ ᱵᱟᱲᱟᱭᱟ᱾ ᱵᱩᱡᱷᱟᱹᱣ ᱠᱮᱫᱟ ᱯᱮ? ᱦᱳᱭ᱾ ᱵᱩᱡᱷᱟᱹᱣ ᱠᱮᱫᱟ? ᱠᱷᱟᱡ ᱫᱚ᱾ ᱱᱤᱭᱟᱹ ᱫᱚ ᱟᱹᱰᱤ ᱵᱟᱹᱲᱤᱡ ᱡᱤᱱᱤᱥ ᱠᱟᱱᱟ᱾ ᱛᱚ ᱢᱟ ᱛᱚᱵᱮ, ᱛᱚ ᱩᱱᱠᱩ ᱜᱚᱡ ᱥᱤᱢ ᱤᱫᱤ ᱠᱟᱛᱮ ᱪᱟᱠᱷᱱᱟ ᱵᱮᱱᱟᱣ ᱠᱟᱛᱮ ᱥᱟᱴᱟ ᱞᱟᱜᱟᱣ ᱯᱟᱹᱣᱨᱟᱹ ᱛᱩᱞᱩᱡ᱾ ᱢᱟ ᱛᱚᱵᱮ, ᱛᱮᱦᱮᱧᱟᱜ ᱵᱷᱞᱚᱜ ᱫᱚ ᱱᱚᱸᱰᱮ ᱜᱮ ᱪᱟᱵᱟᱭᱮᱱᱟ᱾ ᱪᱟᱵᱟᱭᱮᱱᱟ᱾